ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ, ᱟᱹᱞᱤᱧᱟᱜ ᱪᱮᱱᱮᱞ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ ᱤᱧ ᱪᱟᱞ ᱫᱚᱦᱚ ᱠᱟᱫᱟ᱾ ᱛᱚ ᱦᱚᱞᱟ ᱜᱮ ᱢᱤᱫᱴᱟᱝ ᱵᱷᱤᱰᱤᱭᱳ ᱞᱤᱧ ᱟᱯᱞᱳᱰ ᱞᱮᱫ ᱛᱟᱦᱮᱸᱫ, ᱚᱱᱟ ᱵᱷᱤᱰᱤᱭᱳ ᱯᱮ ᱧᱮᱞ ᱟᱠᱟᱫ ᱥᱮ ᱵᱟᱝ? ᱞᱟᱛᱟᱨ ᱨᱮ ᱰᱤᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱛᱚ ᱦᱚᱞᱟ ᱵᱷᱤᱰᱤᱭᱳ ᱨᱮ ᱱᱟᱦᱟᱜ ᱡᱟᱦᱟᱸ ᱵᱮᱱᱟᱣ ᱞᱮᱱ ᱛᱟᱦᱮᱸᱫ, ᱚᱱᱟ ᱯᱮ ᱵᱟᱰᱟᱭ ᱜᱮᱭᱟ ᱯᱟᱞᱮ, ᱚᱠᱚᱭ ᱯᱮ ᱧᱮᱞ ᱟᱠᱟᱫᱼᱟ᱾ ᱛᱚ ᱚᱱᱟ ᱵᱷᱤᱰᱤᱭᱳ ᱞᱤᱧ ᱞᱟᱹᱭ ᱫᱚᱦᱚ ᱞᱮᱫᱼᱟ ᱡᱮ ᱨᱮᱥᱯᱚᱱᱥ ᱥᱤᱴ ᱛᱤᱥᱚᱜ ᱨᱤᱞᱤᱡᱚᱜᱼᱟ ᱟᱨ ᱵᱟᱝᱠᱷᱟᱱ ᱥᱠᱳᱨ ᱥᱤᱴ ᱛᱤᱥᱚᱜ, ᱥᱠᱳᱨ ᱵᱳᱨᱰ ᱡᱟᱦᱟᱸ ᱛᱤᱥᱚᱜ ᱚᱰᱚᱠᱚᱜᱼᱟ᱾ ᱛᱚ ᱚᱱᱟ ᱵᱷᱤᱰᱤᱭᱳ ᱟᱲᱟᱜ ᱯᱚᱨᱮ ᱟᱨ ᱵᱟᱝᱠᱷᱟᱱ ᱫᱚ ᱯᱟᱵᱽᱞᱤᱥ ᱯᱚᱨᱮ, ᱤᱱᱟᱹ ᱯᱚᱨᱮ ᱯᱚᱨᱮ ᱜᱮ ᱚᱱᱟ ᱟᱨ ᱵᱳᱨᱰ ᱫᱚ ᱪᱮᱫ ᱪᱤᱠᱟᱹ ᱠᱮᱜᱼᱟ, ᱚᱱᱟ ᱚᱞᱨᱮᱰᱤ ᱨᱤᱞᱤᱡᱽ ᱦᱩᱭ ᱠᱮᱜᱼᱟ᱾ ᱢᱮᱱᱠᱷᱟᱱ ᱡᱟᱦᱟᱸ ᱵᱳᱨᱰ ᱛᱚᱨᱚᱯ ᱠᱷᱚᱱᱟᱜ ᱡᱟᱦᱟᱸ ᱢᱤᱫᱴᱟᱝ ᱤᱱᱯᱷᱚᱨᱢᱮᱥᱚᱱ ᱛᱟᱦᱮᱸ ᱠᱟᱱᱟ, 28, 29 ᱛᱟᱹᱨᱤᱠᱷ ᱨᱤᱞᱤᱡᱚᱜ ᱢᱮᱱᱛᱮ ᱟᱡᱟᱜ ᱢᱤᱫᱴᱟᱝ ᱟᱱᱫᱟᱡᱽ ᱰᱮᱴ ᱮ ᱮᱢ ᱞᱮᱫ ᱛᱟᱦᱮᱸᱫ᱾ ᱛᱚ ᱟᱹᱞᱤᱧ ᱦᱚᱸ ᱞᱤᱧ ᱠᱩᱞᱤ ᱛᱚᱞᱟᱥ ᱞᱮᱫ ᱛᱟᱦᱮᱸᱫ᱾ ᱛᱚ ᱢᱮᱱᱠᱷᱟᱱ ᱵᱳᱨᱰ ᱪᱮᱫ ᱪᱤᱠᱟᱹ ᱠᱮᱜᱼᱟ, ᱚᱱᱟ ᱢᱟᱲᱟᱝ ᱨᱮᱜᱮ ᱨᱤᱞᱤᱡᱽ ᱠᱮᱜᱼᱟ᱾ ᱱᱚᱣᱟ ᱦᱚᱭᱛᱳ ᱟᱡᱟᱜ ᱱᱚᱣᱟ ᱵᱟᱛᱭᱟ ᱠᱷᱟᱹᱛᱤᱨ, ᱫᱟᱱᱟ ᱠᱷᱟᱹᱛᱤᱨ᱾ ᱟᱯᱮ ᱵᱟᱲᱟᱭ ᱜᱮᱭᱟ, ᱱᱚᱜᱼᱚᱭ ᱱᱟᱦᱟᱜ ᱛᱮᱦᱮᱧ ᱫᱟᱱᱟ ᱟᱹᱰᱤᱜᱟᱱ ᱱᱚᱣᱟ ᱢᱚᱭᱩᱨᱵᱷᱚᱸᱡᱽ ᱨᱮ ᱪᱟᱦᱞᱟᱣ ᱢᱟᱪᱟᱣ ᱞᱟᱹᱜᱤᱫ, ᱛᱚ ᱚᱞᱨᱮᱰᱤ ᱥᱮᱴᱮᱨ ᱦᱩᱭ ᱠᱟᱱᱟ᱾ ᱛᱚ ᱚᱱᱟ ᱠᱷᱟᱹᱛᱤᱨ ᱟᱯᱮᱧ ᱢᱮᱛᱟ ᱯᱮᱭᱟ, ᱟᱯᱮ ᱚᱲᱟᱜ ᱠᱚᱨᱮ ᱜᱮ ᱱᱟᱯᱟᱭ ᱨᱮᱜᱮ ᱛᱟᱦᱮᱱ ᱯᱮ, ᱟᱹᱣᱦᱟᱹ ᱡᱟᱦᱟᱸ ᱠᱚᱥᱮᱱ ᱟᱞᱚᱯᱮ ᱚᱰᱚᱠ ᱫᱟᱬᱟᱱᱟ᱾ ᱛᱚ ᱴᱷᱤᱠ ᱜᱮᱭᱟ, ᱚᱱᱟ ᱠᱟᱛᱷᱟ ᱪᱷᱟᱲᱚ᱾ ᱛᱚ ᱛᱮᱦᱮᱧ ᱱᱟᱦᱟᱜ ᱚᱠᱟ ᱤᱫᱤ ᱠᱟᱛᱮ ᱵᱚᱱ ᱜᱟᱞᱢᱟᱨᱟᱜ ᱠᱟᱱᱟ, ᱚᱱᱟ ᱯᱮ ᱵᱟᱲᱟᱭ ᱜᱮᱭᱟ᱾ ᱛᱮᱦᱮᱧ ᱦᱩᱭᱩᱜ ᱠᱟᱱᱟ ᱮᱱᱥᱟᱨ ᱥᱤᱴ ᱡᱟᱦᱟᱸ ᱨᱤᱞᱤᱡᱽ ᱠᱟᱱᱟ, ᱚᱱᱟ ᱠᱟᱹᱴᱤᱡ ᱵᱚᱱ ᱧᱮᱞᱟ, ᱟᱯᱮ ᱪᱮᱫ ᱞᱮᱠᱟᱨᱮ ᱛᱤᱱᱟᱹᱜ ᱯᱮ ᱥᱠᱳᱨ ᱟᱠᱟᱫᱼᱟ ᱟᱨ ᱪᱮᱫ ᱞᱮᱠᱟ ᱮᱱᱥᱟᱨ ᱯᱮ ᱮᱢ ᱟᱠᱟᱫᱼᱟ, ᱚᱱᱟ ᱨᱮᱱᱟᱜ ᱥᱠᱳᱨ ᱵᱳᱨᱰ ᱟᱨ ᱵᱟᱝᱠᱷᱟᱱ ᱨᱮᱥᱯᱚᱱᱥ ᱥᱤᱴ ᱵᱚᱱ ᱰᱟᱣᱩᱱᱞᱳᱰ ᱠᱟᱛᱮᱧ ᱫᱮᱠᱷᱟᱣ ᱟᱯᱮᱭᱟ᱾ ᱛᱚ ᱫᱮᱞᱟ ᱵᱚᱱ ᱚᱱᱟ ᱜᱮ ᱠᱟᱹᱴᱤᱡ ᱵᱚᱱ ᱧᱮᱞ ᱧᱚᱜ ᱟᱞᱮ᱾ ᱦᱮᱱᱟᱝ ᱡᱚᱠᱷᱚᱱ ᱳᱯᱮᱱ ᱠᱮᱫ ᱚᱱᱟ ᱳᱭᱮᱵᱥᱟᱭᱤᱴ ᱛᱮ, ᱛᱚ ᱚᱱᱟ ᱳᱭᱮᱵᱥᱟᱭᱤᱴ ᱨᱮ ᱠᱤᱪᱷᱩ ᱯᱨᱚᱵᱞᱮᱢ ᱫᱮᱠᱷᱟᱣᱮᱫ ᱛᱟᱦᱮᱸᱫ, ᱟᱨ ᱛᱤᱱ ᱡᱚᱦᱚᱜ ᱪᱚ ᱚᱱᱟ ᱰᱟᱣᱩᱱᱞᱳᱰᱚᱜ ᱠᱟᱱᱟ ᱟᱨ ᱛᱤᱱ ᱡᱚᱦᱚᱜ ᱪᱚ ᱵᱟᱭ ᱰᱟᱣᱩᱱᱞᱳᱰᱚᱜ ᱠᱟᱱᱟ, ᱞᱚᱜᱤᱱ ᱤᱱᱵᱷᱮᱞᱤᱰ ᱫᱮᱠᱷᱟᱣᱮᱫᱼᱟ᱾ ᱛᱚ ᱱᱚᱝᱠᱟᱱ ᱯᱨᱚᱵᱞᱮᱢ ᱟᱹᱰᱤᱜᱟᱱ ᱯᱷᱮᱥᱚᱜ ᱠᱟᱱᱟ᱾ ᱛᱚ ᱚᱱᱟ ᱫᱚ ᱪᱮᱫ ᱦᱚᱸ ᱚᱥᱩᱵᱤᱫᱷᱟ ᱵᱟᱝ, ᱚᱱᱟ ᱫᱚ ᱳᱭᱮᱵᱥᱟᱭᱤᱴᱟᱜ ᱯᱨᱚᱵᱞᱮᱢ ᱠᱟᱱᱟ᱾ ᱛᱚ ᱦᱚᱭᱛᱳ ᱩᱱᱠᱩ ᱢᱮᱱᱴᱮᱱᱮᱱᱥ ᱠᱚ ᱪᱮᱫ ᱠᱚ ᱠᱚ ᱠᱟᱹᱢᱤ ᱠᱟᱱᱟ, ᱚᱱᱟ ᱠᱷᱟᱹᱛᱤᱨ ᱚᱱᱠᱟ ᱯᱨᱚᱵᱞᱮᱢ ᱫᱮᱠᱷᱟᱣᱮᱫᱼᱟ᱾ ᱛᱤᱱ ᱡᱚᱦᱚᱜ ᱪᱚᱝ ᱯᱷᱨᱤ ᱴᱟᱭᱤᱢ ᱟᱨ ᱵᱟᱝᱠᱷᱟᱱ ᱫᱚ ᱚᱱᱠᱟ ᱛᱤᱱ ᱡᱚᱦᱚᱜ ᱱᱮᱴ ᱠᱚ ᱥᱯᱤᱰ ᱛᱟᱦᱮᱱᱟ, ᱮᱱᱠᱷᱟᱱ ᱫᱚ ᱚᱴᱳᱢᱮᱴᱤᱠᱞᱤ ᱦᱩᱭᱩᱜ ᱠᱟᱱᱟ᱾ ᱛᱚ ᱟᱹᱞᱤᱧ ᱦᱚᱸ ᱧᱮᱞ ᱠᱟᱛᱮ ᱞᱤᱧ, ᱢᱟᱱᱮ ᱚᱱᱟ ᱮᱱᱴᱨᱤ ᱠᱟᱛᱮ ᱞᱤᱧ ᱧᱮᱞ ᱞᱮᱫ ᱛᱟᱦᱮᱸᱫ᱾ ᱛᱚ ᱫᱮᱞᱟ ᱚᱱᱟ ᱜᱮ ᱠᱟᱹᱴᱤᱡ ᱥᱴᱮᱯ ᱵᱟᱭ ᱥᱴᱮᱯ ᱵᱚᱱ ᱧᱮᱞ ᱧᱚᱜᱟ, ᱟᱨ ᱟᱯᱮᱭᱟᱜ ᱦᱚᱸ ᱠᱨᱳᱢ ᱵᱨᱟᱣᱡᱟᱨ ᱳᱯᱮᱱ ᱯᱮ, ᱟᱹᱞᱤᱧ ᱦᱚᱸ ᱟᱹᱞᱤᱧᱟᱜ ᱠᱨᱳᱢ ᱵᱨᱟᱣᱡᱟᱨ ᱞᱤᱧ ᱳᱯᱮᱱᱟ, ᱚᱱᱟ ᱨᱮᱜᱮ ᱠᱟᱹᱴᱤᱡ ᱥᱴᱮᱯ ᱵᱟᱭ ᱥᱴᱮᱯ ᱵᱚᱱ ᱧᱮᱞ ᱧᱚᱜᱟ᱾ ᱦᱚᱭᱛᱳ ᱵᱷᱤᱰᱤᱭᱳ ᱞᱚᱢᱵᱟ ᱦᱩᱭ ᱫᱟᱲᱮᱭᱟᱜᱼᱟ, ᱛᱚ ᱡᱟᱹᱥᱛᱤ ᱥᱚᱢᱚᱭ ᱵᱟᱵᱚᱱ ᱤᱫᱤᱭᱟ, ᱢᱮᱱᱠᱷᱟᱱ ᱥᱚᱨᱴᱠᱟᱴ ᱨᱮᱜᱮ ᱵᱚᱱ ᱵᱟᱲᱟᱭᱟ᱾ ᱛᱚ ᱫᱮᱞᱟ ᱵᱚᱱ ᱧᱮᱞ ᱞᱮᱜᱮ᱾ ᱛᱚ ᱚᱱᱟ ᱟᱯᱮ ᱟᱯᱮᱭᱟᱜ ᱠᱨᱳᱢ ᱵᱨᱟᱣᱡᱟᱨ ᱳᱯᱮᱱ ᱯᱮ, ᱟᱹᱞᱤᱧ ᱱᱚᱰᱮ ᱚᱱᱟ ᱨᱤᱵᱷᱤᱞ ᱮᱫ ᱞᱤᱧ, ᱵᱟᱝᱠᱷᱟᱱ ᱥᱠᱨᱤᱱ ᱨᱮᱠᱚᱨᱰ ᱞᱤᱧ ᱫᱮᱠᱷᱟᱣ ᱟᱯᱮ ᱠᱟᱱᱟ᱾ ᱛᱚ ᱚᱸᱰᱮ ᱠᱷᱚᱱ ᱟᱯᱮ ᱯᱮ ᱧᱮᱞ ᱫᱟᱲᱮᱭᱟᱜᱼᱟ᱾ ᱟᱨ ᱯᱩᱭᱞᱩ ᱨᱮ ᱟᱯᱮ ᱠᱨᱳᱢ ᱵᱨᱟᱣᱡᱟᱨ ᱳᱯᱮᱱ ᱯᱮ, ᱟᱹᱞᱤᱧ ᱦᱚᱸ ᱟᱹᱞᱤᱧᱟᱜ ᱠᱨᱳᱢ ᱵᱨᱟᱣᱡᱟᱨ ᱞᱤᱧ ᱳᱯᱮᱱ ᱠᱮᱜᱼᱟ᱾ ᱛᱚ ᱳᱯᱮᱱ ᱠᱟᱛᱮ ᱟᱯᱮ ᱰᱟᱭᱨᱮᱠᱴ ᱥᱟᱨᱪ ᱵᱟᱨ ᱨᱮ ᱥᱟᱨᱪ ᱛᱟᱵᱚᱱ ᱯᱮ ᱥᱟᱢᱥ ᱳᱰᱤᱥᱟ᱾ ᱥᱟᱢᱥ ᱳᱰᱤᱥᱟ ᱥᱟᱨᱪ ᱠᱟᱛᱮ ᱚᱱᱟ ᱯᱷᱟᱥᱴ ᱨᱮ ᱡᱟᱦᱟᱸ ᱞᱤᱝᱠ ᱦᱤᱡᱩᱜᱼᱟ, ᱚᱱᱟ ᱞᱤᱝᱠ ᱨᱮᱜᱮ ᱠᱞᱤᱠ ᱛᱟᱵᱚᱱ ᱯᱮ᱾ ᱛᱚ ᱧᱮᱞ ᱫᱟᱲᱮᱭᱟᱜ ᱠᱟᱱᱟ ᱯᱮ ᱟᱯᱮ, ᱱᱚᱝᱠᱟ ᱤᱱᱴᱟᱨᱯᱷᱮᱥ ᱦᱤᱡᱩᱜᱼᱟ᱾ ᱱᱚᱝᱠᱟ ᱦᱮᱡ ᱞᱮᱱᱠᱷᱟᱱ ᱟᱯᱮ ᱚᱱᱟ ᱞᱟᱛᱟᱨ ᱨᱮ ᱧᱮᱞ ᱯᱮ, DLED ᱚᱞ ᱟᱠᱟᱱᱟ, ᱱᱚᱣᱟ ᱞᱟᱛᱟᱨ ᱯᱟᱦᱴᱟ ᱨᱮ᱾ ᱛᱚ ᱚᱱᱟ ᱞᱟᱛᱟᱨ ᱯᱟᱦᱴᱟ ᱨᱮ DLED ᱚᱞ ᱟᱠᱟᱱ ᱫᱚ, ᱚᱱᱟ ᱡᱟᱭᱜᱟ ᱨᱮ ᱠᱞᱤᱠ ᱛᱟᱵᱚᱱ ᱯᱮ᱾ ᱛᱚ ᱚᱱᱟ ᱡᱟᱭᱜᱟ ᱨᱮᱯᱮ ᱠᱞᱤᱠ ᱞᱮᱠᱷᱟᱱ ᱫᱚ, ᱛᱚ ᱟᱯᱮ ᱯᱮ ᱧᱮᱞᱟ ᱱᱚᱣᱟ ᱱᱤᱛᱚᱜ DLED ᱨᱮᱱᱟᱜ ᱚᱱᱟ ᱳᱭᱮᱵᱥᱟᱭᱤᱴ ᱳᱯᱮᱱ ᱮᱱᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱥᱟᱱᱛᱟᱲᱤ ᱨᱤ-ᱮᱠᱡᱟᱢᱤᱱᱮᱥᱚᱱ ᱥᱠᱳᱨ ᱥᱤᱴ ᱵᱟᱝᱠᱷᱟᱱ ᱨᱮᱥᱯᱚᱱᱥ ᱥᱤᱴ, ᱱᱚᱰᱮ ᱵᱟᱨᱭᱟ ᱚᱯᱥᱚᱱ ᱚᱞᱨᱮᱰᱤ ᱦᱮᱡ ᱟᱠᱟᱱᱟ᱾ ᱚᱱᱟ ᱨᱮᱥᱯᱚᱱᱥ ᱥᱤᱴ ᱨᱮᱯᱮ ᱠᱞᱤᱠ ᱞᱮᱠᱷᱟᱱ ᱚᱱᱟ ᱨᱮᱥᱯᱚᱱᱥ ᱥᱤᱴ ᱯᱮ ᱰᱟᱣᱩᱱᱞᱳᱰ ᱫᱟᱲᱮᱭᱟᱜᱼᱟ, ᱟᱨ ᱵᱟᱝᱠᱷᱟᱱ ᱫᱚ ᱚᱱᱟ ᱥᱠᱳᱨ ᱵᱳᱨᱰ ᱡᱟᱦᱟᱸ ᱢᱮᱱᱟᱜᱼᱟ, ᱥᱠᱳᱨ ᱠᱤ, ᱛᱚ ᱚᱱᱟ ᱨᱮᱯᱮ ᱠᱞᱤᱠ ᱞᱮᱠᱷᱟᱱ ᱟᱯᱮ ᱛᱤᱱᱟᱹᱜ ᱯᱮ ᱥᱠᱳᱨ ᱠᱟᱜᱼᱟ ᱚᱱᱟ ᱯᱮ ᱧᱮᱞ ᱫᱟᱲᱮᱭᱟᱜᱼᱟ᱾ ᱛᱚ ᱚᱱᱟ ᱟᱹᱞᱤᱧ ᱨᱮᱥᱯᱚᱱᱥ ᱥᱤᱴ ᱨᱮᱞᱤᱧ ᱠᱞᱤᱠᱮᱜᱼᱟ᱾ ᱛᱚ ᱨᱮᱥᱯᱚᱱᱥ ᱥᱤᱴ ᱨᱮ ᱠᱞᱤᱠ ᱞᱮᱠᱷᱟᱱ ᱱᱚᱝᱠᱟ ᱱᱚᱰᱮ ᱧᱮᱞ ᱫᱟᱲᱮᱭᱟᱜ ᱠᱟᱱᱟ ᱯᱮ᱾ ᱛᱚ ᱱᱚᱰᱮ ᱯᱷᱟᱨᱪᱟ ᱯᱷᱟᱹᱨᱪᱤ ᱜᱚᱴᱟ ᱜᱩᱴᱤ ᱚᱞ ᱟᱠᱟᱫᱼᱟᱭ᱾ ᱛᱚ ᱱᱚᱰᱮ ᱵᱟᱨᱭᱟ, ᱱᱚᱰᱮ ᱱᱚᱣᱟ ᱞᱤᱝᱠ ᱛᱷᱨᱳ ᱛᱮᱦᱚᱸ ᱟᱯᱮ ᱵᱟᱱᱟᱨ ᱯᱮ ᱧᱮᱞ ᱫᱟᱲᱮᱭᱟᱜᱼᱟ᱾ ᱛᱚ ᱟᱯᱮ ᱥᱠᱳᱨ ᱥᱤᱴ ᱦᱚᱸᱯᱮ ᱧᱮᱞ ᱫᱟᱲᱮᱭᱟᱜᱼᱟ ᱟᱨ ᱚᱱᱟ ᱥᱟᱶᱛᱮ ᱨᱮᱥᱯᱚᱱᱥ ᱥᱤᱴ ᱦᱚᱸᱯᱮ ᱧᱟᱢ ᱫᱟᱲᱮᱭᱟᱜᱼᱟ᱾ ᱛᱚ ᱟᱯᱮ ᱱᱚᱣᱟ ᱵᱷᱤᱛᱤᱨ ᱨᱮ ᱱᱟᱦᱟᱜ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱚᱠᱟ ᱫᱚ ᱪᱮᱛᱟᱱ ᱨᱮ ᱡᱟᱦᱟᱸ ᱮᱢ ᱟᱠᱟᱫᱼᱟ᱾ ᱛᱚ ᱱᱚᱣᱟ ᱠᱤᱱ ᱵᱷᱤᱛᱤᱨ ᱨᱮ ᱟᱯᱮ ᱟᱞᱚᱯᱮ ᱠᱚᱱᱯᱷᱤᱭᱩᱡᱚᱜᱼᱟ᱾ ᱪᱮᱛᱟᱱ ᱨᱮ ᱡᱟᱦᱟᱸ ᱮᱢ ᱟᱠᱟᱫᱼᱟ ᱚᱱᱟ ᱫᱚ ᱟᱯᱮ ᱛᱤᱱᱟᱹᱜ ᱴᱳᱴᱟᱞ ᱥᱠᱳᱨ ᱠᱟᱜᱼᱟ ᱯᱮ ᱟᱨ ᱚᱱᱟ ᱤᱫᱤ ᱠᱟᱛᱮ ᱰᱤᱴᱮᱞᱥ ᱮ ᱫᱮᱠᱷᱟᱣ ᱯᱮᱭᱟ᱾ ᱟᱨ ᱞᱟᱛᱟᱨ ᱨᱮ ᱚᱠᱟ ᱡᱟᱦᱟᱸ ᱮᱢ ᱟᱠᱟᱫᱼᱟ ᱚᱱᱟ ᱫᱚ ᱯᱩᱨᱟᱹ ᱠᱚᱥᱪᱮᱱ ᱥᱚᱭ ᱫᱮᱠᱷᱟᱣ ᱯᱮᱭᱟ, ᱠᱚᱥᱪᱮᱱ ID ᱥᱚᱭ, ᱚᱠᱟ ᱠᱚᱥᱪᱮᱱ ᱨᱮ ᱪᱮᱫ ᱞᱮᱠᱟ ᱮᱱᱥᱟᱨ ᱯᱮ ᱮᱢ ᱟᱠᱟᱫᱼᱟ, ᱚᱠᱟ ᱮᱱᱥᱟᱨ ᱯᱮ ᱮᱢ ᱟᱠᱟᱫᱼᱟ, ᱚᱠᱟ ᱫᱚ ᱴᱷᱤᱠ ᱟᱠᱟᱱᱟ, ᱚᱠᱟ ᱫᱚ ᱵᱷᱩᱞ ᱟᱠᱟᱱᱟ, ᱯᱩᱨᱟᱹ ᱰᱤᱴᱮᱞᱥ ᱚᱱᱟ ᱨᱮᱫᱚ ᱦᱤᱡᱩᱜᱼᱟ᱾ ᱛᱚ ᱱᱚᱣᱟ ᱫᱚ ᱯᱩᱨᱟᱹ ᱴᱳᱴᱟᱞ ᱠᱚᱥᱪᱮᱱ ᱜᱮ ᱦᱤᱡᱩᱜᱼᱟ᱾ ᱟᱨ ᱡᱟᱦᱟᱸ ᱟᱯᱮ 90ᱴᱤ ᱠᱚᱥᱪᱮᱱ ᱯᱮ ᱮᱴᱮᱢᱯ ᱞᱮᱫ ᱫᱚ, ᱛᱚ ᱚᱱᱟ ᱵᱷᱤᱛᱤᱨ ᱨᱮ ᱟᱯᱮ ᱛᱤᱱᱟᱹᱜ ᱯᱮ ᱮᱴᱮᱢᱯ ᱞᱮᱫᱼᱟ ᱟᱨ ᱛᱤᱱᱟᱹᱜ ᱯᱮ ᱥᱠᱤᱯ ᱟᱠᱟᱫᱼᱟ, ᱛᱚ ᱚᱱᱟ ᱠᱚ ᱡᱷᱚᱛᱚ ᱰᱤᱴᱮᱞᱥ ᱯᱮ ᱵᱟᱲᱟᱭ ᱫᱟᱲᱮᱭᱟᱜᱼᱟ᱾ ᱛᱚ ᱱᱚᱣᱟ ᱜᱮ ᱪᱚᱞᱚ ᱠᱟᱹᱴᱤᱡ ᱵᱚᱱ ᱰᱟᱣᱩᱱᱞᱳᱰ ᱠᱟᱜᱼᱟ᱾ ᱚᱱᱟ ᱞᱟᱹᱜᱤᱫ ᱛᱮᱠᱷᱟᱱ ᱫᱚ, ᱚᱱᱟ ᱰᱟᱣᱩᱱᱞᱳᱰ ᱞᱟᱹᱜᱤᱫ ᱛᱮᱠᱷᱟᱱ ᱫᱚ ᱟᱯᱮ ᱟᱯᱮᱭᱟᱜ ᱨᱳᱞ ᱱᱚᱢᱵᱚᱨ ᱟᱨ ᱚᱱᱟ ᱯᱤᱱ ᱱᱚᱢᱵᱚᱨ ᱡᱟᱦᱟᱸ ᱛᱟᱦᱮᱸ ᱠᱟᱱᱟ, ᱚᱱᱟ ᱯᱤᱱ ᱱᱚᱢᱵᱚᱨ ᱟᱨ ᱨᱳᱞ ᱱᱚᱢᱵᱚᱨ ᱮᱱᱴᱨᱤ ᱛᱟᱵᱚᱱ ᱯᱮ᱾ ᱛᱚ ᱱᱚᱰᱮ ᱚᱱᱟ ᱮᱰᱢᱤᱴ ᱠᱟᱨᱰ ᱨᱮ ᱢᱮᱱᱟᱜᱼᱟ ᱨᱳᱞ ᱱᱚᱢᱵᱚᱨ ᱟᱨ ᱚᱱᱟ ᱯᱤᱱ ᱱᱚᱢᱵᱚᱨ ᱦᱮᱱᱟᱜ ᱫᱚ, ᱚᱱᱟ ᱯᱤᱱ ᱱᱚᱢᱵᱚᱨ ᱱᱚᱰᱮ ᱮᱱᱴᱨᱤ ᱛᱟᱵᱚᱱ ᱯᱮ᱾ ᱮᱱᱴᱨᱤ ᱠᱟᱛᱮ ᱞᱚᱜᱤᱱ ᱨᱮ ᱠᱞᱤᱠ ᱛᱟᱵᱚᱱ ᱯᱮ᱾ ᱛᱚ ᱞᱚᱜᱤᱱ ᱨᱮ ᱠᱞᱤᱠ ᱞᱮᱠᱷᱟᱱ ᱰᱟᱭᱨᱮᱠᱴᱞᱤ ᱚᱱᱟ ᱯᱮ ᱧᱮᱞ ᱫᱟᱲᱮᱭᱟᱜᱼᱟ᱾ ᱛᱚ ᱱᱤᱛᱚᱜ ᱡᱮᱦᱮᱛᱩ ᱳᱭᱮᱵᱥᱟᱭᱤᱴ ᱦᱚᱸ ᱯᱨᱚᱵᱞᱮᱢᱚᱜ ᱠᱟᱱᱟ, ᱚᱱᱟ ᱠᱷᱟᱹᱛᱤᱨ ᱱᱚᱝᱠᱟ ᱯᱨᱚᱵᱞᱮᱢ ᱫᱮᱠᱷᱟᱜᱼᱟ᱾ ᱛᱚ ᱟᱯᱮ ᱟᱞᱚᱯᱮ ᱵᱮᱥᱛᱚᱜ ᱛᱟᱵᱚᱱᱟ, ᱚᱱᱟ ᱫᱩᱥᱨᱟᱹ ᱴᱨᱟᱭ ᱯᱮ ᱦᱟᱸᱜ᱾ ᱛᱚ ᱚᱱᱟ ᱱᱤᱥᱪᱚᱭ ᱦᱩᱭᱩᱜᱼᱟ᱾ ᱟᱨ ᱡᱩᱫᱤ ᱦᱚᱸ ᱜᱟᱱᱚᱜᱼᱟ ᱮᱱᱠᱷᱟᱱ ᱫᱚ ᱟᱹᱞᱤᱧ ᱦᱚᱸ ᱟᱨ ᱢᱤᱫᱴᱤᱡ ᱵᱷᱤᱰᱤᱭᱳ ᱞᱤᱧ ᱟᱹᱜᱩᱭᱟ, ᱵᱟᱝᱠᱷᱟᱱ ᱡᱩᱫᱤ ᱵᱟᱯᱮ ᱜᱟᱱᱚᱜ ᱠᱷᱟᱱ ᱟᱹᱞᱤᱧ ᱰᱟᱭᱨᱮᱠᱴ ᱠᱚᱢᱮᱱᱴ ᱫᱟᱲᱮᱭᱟᱞᱤᱧᱟ ᱯᱮ, ᱵᱟᱝᱠᱷᱟᱱ ᱠᱚᱱᱴᱟᱠᱴ ᱫᱟᱲᱮᱭᱟᱞᱤᱧᱟ ᱯᱮ, ᱟᱨ ᱚᱱᱟ ᱯᱮ ᱵᱟᱲᱟᱭ ᱫᱟᱲᱮᱭᱟᱜᱼᱟ᱾ ᱛᱚ ᱡᱟᱹᱥᱛᱤ ᱵᱟᱹᱲᱛᱤ ᱵᱟᱝ ᱢᱮᱱ ᱠᱟᱛᱮ ᱱᱚᱰᱮ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱡᱚᱦᱟᱨ ᱜᱮ᱾